ᱡᱚᱦᱟᱨ ᱜᱮ ᱥᱟᱱᱟᱢ ᱠᱚ᱾ ᱛᱮᱦᱮᱧ ᱫᱚ ᱯᱟᱨᱟᱵᱽ ᱨᱮᱱᱟᱝ ᱫᱚᱥᱟᱨ ᱫᱤᱱ ᱠᱟᱱᱟ᱾ ᱛᱚ ᱦᱚᱞᱟᱱᱟᱜ ᱥᱟᱨᱮᱡ ᱵᱟᱨᱮᱡ ᱯᱤᱴᱷᱟᱹ ᱞᱮᱴᱚ ᱠᱚ ᱡᱚᱢ ᱵᱟᱲᱟ ᱠᱟᱛᱮ ᱛᱟᱵᱚᱱ ᱚᱱᱠᱟ ᱫᱩᱲᱩᱵ ᱵᱟᱲᱟ ᱦᱩᱭ ᱟᱠᱟᱱᱟ᱾ ᱟᱨ ᱵᱟᱦᱨᱮ ᱥᱮᱫ ᱨᱮ ᱥᱚᱠᱛᱚᱭ ᱦᱚᱭᱮᱜᱼᱟᱭ, ᱥᱤᱛᱩᱝ ᱫᱚ ᱥᱤᱛᱩᱝ ᱟᱠᱟᱫ ᱜᱮᱭᱟ ᱟᱨ ᱦᱚᱭᱮᱜᱼᱟᱭ ᱥᱚᱠᱛᱚ ᱨᱮᱭᱟᱲ ᱜᱮ᱾ ᱛᱚ ᱱᱚᱜᱼᱚᱭ ᱛᱟᱵᱚᱱ ᱦᱟᱸᱜ ᱚᱲᱟᱜ ᱠᱚᱨᱮ ᱜᱮ ᱛᱮᱦᱮᱧ ᱫᱚ᱾ ᱟᱨ ᱜᱟᱹᱲᱤ ᱟᱥᱮᱱ ᱠᱚᱢᱟ ᱟᱹᱣᱨᱤ ᱠᱚ ᱥᱮᱴᱮᱨᱚᱜ ᱜᱮᱭᱟ, ᱛᱚ ᱟᱵᱚ ᱜᱮ ᱱᱚᱜᱼᱚ ᱱᱚᱝᱠᱟ ᱨᱟᱜᱷᱟ ᱜᱟᱹᱲᱤ ᱞᱮᱠᱟ ᱵᱚᱱ ᱫᱩᱲᱩᱵ ᱵᱟᱲᱟᱭ ᱠᱟᱱᱟ᱾ ᱟᱨ ᱦᱚᱞᱟ ᱢᱟ ᱛᱟᱵᱚᱱ, ᱦᱚᱞᱟ ᱱᱟᱦᱟᱜ ᱵᱚᱱ ᱯᱟᱨᱟᱵᱽ ᱮᱱᱟ, ᱥᱟᱠᱨᱟᱛ ᱯᱟᱨᱟᱵᱽ᱾ ᱛᱚ ᱦᱚᱞᱟ ᱵᱞᱚᱜ ᱦᱚᱸ ᱛᱟᱵᱚᱱ ᱵᱟᱹᱧ ᱵᱮᱱᱟᱣ ᱫᱟᱲᱮᱭᱟᱜ ᱟᱹᱧ᱾ ᱮᱠᱞᱟ ᱦᱚᱲ ᱛᱚ ᱤᱥᱤᱱ ᱵᱟᱲᱟ ᱛᱮᱜᱮᱢ ᱴᱷᱤᱠᱚᱜ ᱟᱢ᱾ ᱛᱚ ᱩᱱᱟᱹᱜ ᱫᱤᱱ ᱠᱷᱚᱱᱟᱜ ᱢᱮᱱᱟᱢ ᱥᱟᱠᱨᱟᱛ ᱯᱟᱨᱟᱵᱽ, ᱥᱟᱠᱨᱟᱛ ᱯᱟᱨᱟᱵᱽ, ᱛᱚ ᱥᱟᱠᱨᱟᱛ ᱯᱟᱨᱟᱵᱽ ᱦᱤᱞᱳᱜ ᱪᱮᱫ ᱞᱮᱠᱟᱨᱮ ᱫᱤᱱ ᱠᱚ ᱵᱤᱛᱟᱹᱜᱼᱟ ᱴᱷᱤᱠᱟᱹ ᱜᱮ ᱵᱟᱢ ᱫᱟᱲᱮᱭᱟᱜᱼᱟ᱾ ᱛᱮ ᱨᱮᱭᱟᱲ ᱤᱫᱤ ᱛᱮ ᱜᱮᱡ ᱜᱩᱨᱤᱡ ᱥᱚᱠᱛᱚ ᱵᱮᱲᱟ ᱫᱷᱟᱹᱵᱤᱡ ᱪᱟᱵᱟᱜ ᱠᱟᱱᱟ᱾ ᱟᱨ ᱛᱟᱨᱯᱚᱨᱮ ᱢᱟ ᱩᱢ ᱵᱟᱲᱟ ᱠᱟᱛᱮᱫ ᱢᱟ ᱟᱨᱦᱚᱸ ᱤᱥᱤᱱ ᱵᱟᱲᱟ ᱠᱚ, ᱛᱚ ᱚᱱᱟ ᱤᱫᱤ ᱛᱮ ᱱᱟᱦᱟᱜ ᱛᱟᱵᱚᱱ ᱦᱚᱞᱟ ᱫᱚ ᱵᱞᱚᱜ ᱵᱟᱹᱧ ᱵᱮᱱᱟᱣ ᱫᱟᱲᱮᱭᱟᱜ ᱟᱹᱧ᱾ ᱟᱨ ᱛᱮᱦᱮᱧᱟᱜ ᱵᱞᱚᱜ ᱦᱚᱸ ᱱᱟᱦᱟᱜ ᱛᱟᱵᱚᱱ ᱱᱚᱜᱼᱚᱭ ᱫᱚᱥᱟᱨ ᱨᱟᱵᱟᱝ ᱛᱮ ᱠᱷᱟᱹᱞᱤ ᱨᱮᱭᱟᱲ ᱜᱮ ᱵᱩᱡᱷᱟᱹᱜ ᱠᱟᱱᱟ ᱯᱩᱨᱟᱹ, ᱟᱨ ᱢᱟᱫᱟ ᱧᱟᱢ ᱟᱠᱟᱫᱤᱧᱟ ᱜᱩᱲ ᱯᱤᱴᱷᱟᱹ ᱡᱚᱢ ᱛᱮ᱾ ᱛᱚ ᱦᱳᱭ, ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚᱭ ᱵᱮᱲᱟ ᱵᱮᱲᱟ ᱮᱛᱚᱦᱚᱵ ᱦᱩᱭᱩᱜ ᱠᱟᱱᱟ, ᱟᱨ ᱡᱚᱲᱟᱣ ᱠᱟᱛᱮ ᱛᱟᱵᱚᱱ ᱛᱟᱦᱮᱸ ᱠᱚᱜ ᱯᱮ, ᱢᱟᱲᱟᱝ ᱥᱮᱱ ᱧᱮᱞ ᱯᱩᱨᱟᱹᱣ ᱯᱮ᱾ ᱟᱨ ᱮᱠᱞᱟ ᱜᱮ ᱱᱟᱦᱟᱜ ᱛᱟᱵᱚᱱ ᱦᱮᱡ ᱦᱩᱭ ᱟᱠᱟᱱᱟ, ᱥᱟᱨ ᱫᱚ ᱵᱟᱭ ᱦᱮᱡ ᱟᱠᱟᱱᱟᱭ᱾ ᱛᱚ ᱟᱡ ᱵᱟᱭ ᱦᱮᱡ ᱟᱠᱟᱱ ᱤᱫᱤ ᱛᱮ ᱛᱟᱵᱚᱱ ᱵᱞᱚᱜ ᱦᱚᱸ ᱚᱱᱠᱟ ᱵᱟᱹᱧ ᱵᱮᱱᱟᱣ ᱫᱟᱲᱮᱭᱟᱜ ᱠᱟᱹᱱᱟᱹᱧ᱾ ᱟᱡ ᱦᱩᱱᱟᱹᱝ ᱦᱮᱡ ᱠᱚᱜ ᱠᱷᱟᱱᱮ ᱟᱡ ᱠᱟᱹᱡ ᱵᱮᱱᱟᱣ ᱧᱚᱜᱟᱭ, ᱟᱡ ᱮ ᱟᱫᱷᱟ ᱠᱟᱜᱼᱟᱭ, ᱛᱚ ᱚᱱᱟ ᱵᱟᱢ ᱯᱩᱨᱟᱹᱣ ᱞᱮᱠᱷᱟᱱ ᱵᱟᱭ ᱜᱟᱱᱚᱜᱼᱟ᱾ ᱮᱱᱠᱷᱟᱱ ᱟᱨ ᱤᱧ ᱮᱠᱞᱟ ᱨᱮᱢᱟ ᱦᱚᱸ ᱵᱮᱱᱟᱣᱤᱧ ᱦᱟᱸᱜ, ᱵᱮᱱᱟᱣᱤᱧ ᱦᱟᱸᱜ, ᱚᱱᱠᱟ ᱛᱮᱜᱮ ᱫᱤᱱ ᱪᱟᱞᱟᱜ ᱠᱟᱱᱟ᱾ ᱛᱚ ᱟᱡ ᱫᱚ ᱱᱟᱦᱟᱜ ᱯᱟᱨᱟᱵᱽ ᱵᱟᱥᱠᱮ ᱦᱤᱡᱩᱜ ᱟᱭ᱾ ᱟᱵᱚ ᱦᱳᱭ, ᱱᱚᱰᱮ ᱱᱟᱦᱟᱜ ᱟᱵᱚ ᱟᱹᱛᱩ ᱨᱮ, ᱠᱩᱫᱟᱢᱥᱟ ᱟᱹᱛᱩ ᱨᱮ ᱥᱯᱳᱨᱴᱥ ᱱᱟᱦᱟᱜ ᱢᱮᱱᱟᱜᱼᱟ, 17, 18, 19᱾ ᱛᱚ ᱤᱱ ᱡᱚᱦᱚᱜ ᱱᱟᱦᱟᱜ ᱦᱤᱡᱩᱜ ᱟᱭ, ᱛᱚ ᱚᱱᱟ ᱠᱷᱟᱹᱛᱤᱨ ᱱᱟᱦᱟᱜ ᱯᱟᱨᱟᱵᱽ ᱨᱮᱫᱚ ᱵᱟᱭ ᱦᱮᱡ ᱞᱮᱱᱟ᱾ ᱯᱟᱨᱟᱵᱽ ᱨᱮᱢ ᱦᱮᱡ ᱠᱚᱜ ᱠᱷᱟᱱ ᱟᱨ ᱦᱟᱱᱛᱮ ᱛᱟᱦᱮᱱ ᱛᱮᱦᱚᱸ ᱟᱹᱰᱤ ᱫᱤᱱ ᱛᱟᱦᱮᱱᱟᱢ, ᱟᱨ ᱫᱚᱲᱦᱟ ᱨᱩᱣᱟᱹᱲ ᱛᱮᱦᱚᱸ ᱮᱱᱮᱡ ᱜᱮᱢ ᱦᱮᱡ ᱠᱚᱜ ᱫᱚ, ᱟᱨ ᱫᱚᱲᱦᱟ ᱨᱩᱣᱟᱹᱲ ᱞᱚᱜᱚᱱ ᱞᱚᱜᱚᱱ ᱨᱩᱣᱟᱹᱲᱟᱢ᱾ ᱛᱚ ᱚᱱᱟ ᱤᱫᱤ ᱛᱮ ᱱᱟᱦᱟᱜ ᱢᱮᱱᱟᱭ, ᱤᱧ ᱫᱚ ᱥᱯᱳᱨᱴ ᱨᱤᱧ ᱪᱟᱞᱟᱜᱼᱟ, ᱟᱨ ᱮᱠᱞᱟ ᱜᱮ ᱱᱟᱦᱟᱜ ᱛᱟᱵᱚᱱ ᱦᱮᱡ ᱦᱩᱭ ᱟᱠᱟᱱᱟ᱾ ᱥᱤᱛᱩᱝ ᱧᱮᱞᱛᱮ, ᱥᱤᱛᱩᱝ ᱨᱮ ᱫᱩᱲᱩᱵ ᱥᱟᱱᱟᱢᱟ, ᱟᱨ ᱱᱚᱛᱮ ᱦᱚᱭᱮᱜᱼᱟᱭ ᱥᱚᱠᱛᱚ ᱨᱮᱭᱟᱲ ᱜᱮ, ᱟᱨ ᱥᱤᱛᱩᱝ ᱠᱟᱱᱟ ᱥᱚᱠᱛᱚ᱾ ᱥᱤᱛᱩᱝ ᱨᱮᱦᱚᱸ ᱥᱤᱛᱩᱝ ᱢᱮᱭᱟ, ᱟᱨ ᱨᱟᱵᱟᱝ ᱨᱮᱦᱚᱸ ᱨᱟᱵᱟᱝ ᱢᱮᱭᱟ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱟᱵᱚ ᱥᱯᱳᱨᱴ ᱡᱮᱠᱷᱟᱱ ᱦᱟᱸᱜ ᱪᱮᱫ ᱠᱚ ᱥᱟᱢᱟᱱ ᱠᱚ ᱦᱳᱭ ᱱᱟᱦᱟᱜ, ᱠᱷᱮᱲᱚ ᱨᱮᱱᱟᱝ ᱪᱮᱫ ᱥᱟᱢᱟᱱ ᱠᱚᱠᱚ ᱦᱟᱛᱟᱣ ᱟᱠᱟᱫᱼᱟ, ᱛᱚ ᱚᱱᱟ ᱱᱟᱦᱟᱜ ᱟᱵᱚ ᱚᱲᱟᱜ ᱨᱮᱜᱮ ᱢᱮᱱᱟᱜᱼᱟ᱾ ᱛᱚ ᱧᱮᱞ ᱧᱚᱜᱟᱵᱚᱱ ᱪᱮᱫ ᱥᱟᱢᱟᱱ ᱠᱚᱠᱚ ᱦᱟᱛᱟᱣ ᱟᱠᱟᱫᱼᱟ᱾ ᱚᱲᱟᱜ ᱵᱷᱤᱛᱤᱨ ᱨᱮᱠᱚ ᱵᱟᱭ ᱟᱠᱟᱜᱼᱟ᱾ ᱮᱱᱠᱷᱟᱱ ᱵᱟᱨᱦᱮ ᱠᱚᱨᱮᱢ ᱫᱚᱦᱚ ᱠᱟᱜ ᱠᱷᱟᱱ ᱱᱚᱣᱟ ᱠᱚᱨᱮ ᱠᱩᱢᱵᱽᱲᱩ ᱮᱢᱟᱱᱟᱠᱚ, ᱪᱮᱫ ᱴᱷᱤᱠᱟᱹᱱ ᱢᱮᱱᱟᱜᱼᱟ? ᱟᱵᱚ ᱫᱚ ᱜᱟᱹᱲ ᱴᱚᱞᱟ ᱦᱚᱲ ᱠᱟᱱᱟ ᱵᱚᱱ᱾ ᱛᱚ ᱱᱚᱰᱮ ᱱᱟᱦᱟᱜ ᱫᱚᱦᱚ ᱟᱠᱟᱱᱟ᱾ ᱱᱚᱜᱼᱚᱭ ᱟᱹᱰᱤᱜᱟᱱ ᱥᱟᱢᱟᱱ ᱢᱮᱱᱟᱜᱼᱟ᱾ ᱛᱚ ᱱᱚᱣᱟ ᱫᱚ ᱯᱷᱮᱱ ᱠᱟᱱᱟ ᱱᱟᱦᱟᱜ, ᱵᱟᱨᱭᱟ᱾ ᱱᱤᱛᱚᱜ ᱢᱟ ᱵᱟᱨᱭᱟ ᱜᱮᱠᱚ ᱫᱚᱦᱚᱭᱮᱜᱼᱟ, ᱯᱷᱟᱥᱴ, ᱥᱮᱠᱮᱱᱰ, ᱱᱚᱜᱼᱚᱭ ᱢᱤᱫᱴᱤᱡ ᱟᱨ ᱩᱱᱤ ᱢᱤᱫᱴᱤᱡ᱾ ᱟᱨ ᱱᱚᱣᱟ ᱫᱚ ᱛᱷᱟᱹᱨᱤ ᱵᱟᱹᱴᱤ ᱫᱚᱦᱚᱣᱟᱜ, ᱱᱚᱣᱟ ᱦᱚᱸ ᱵᱟᱨᱭᱟ ᱢᱮᱱᱟᱜᱼᱟ᱾ ᱱᱚᱣᱟ ᱯᱟᱦᱴᱟ ᱨᱮ ᱢᱤᱫᱴᱤᱡ, ᱦᱟᱱᱟ ᱯᱟᱦᱴᱟ ᱨᱮ ᱢᱤᱫᱴᱤᱡ᱾ ᱟᱨ ᱱᱚᱰᱮ ᱫᱚ ᱜᱤᱫᱽᱨᱟᱹ ᱡᱚᱠᱷᱟ ᱵᱮᱜᱽ ᱠᱚ ᱢᱮᱱᱟᱜᱼᱟ, ᱠᱩᱲᱤ ᱜᱤᱫᱽᱨᱟᱹ ᱦᱟᱜ, ᱠᱚᱲᱟ ᱜᱤᱫᱽᱨᱟᱹ ᱦᱟᱜ, ᱱᱚᱣᱟ ᱫᱚ ᱦᱩᱰᱤᱧ ᱜᱤᱫᱽᱨᱟᱹ, ᱩᱱᱠᱩ ᱡᱚᱠᱷᱟ ᱵᱮᱜᱽ᱾ ᱟᱨ ᱱᱚᱣᱟ ᱫᱚ ᱫᱟᱜ ᱵᱚᱴᱚᱞ᱾ ᱟᱨ ᱱᱚᱣᱟ ᱫᱚ ᱥᱯᱮᱥᱟᱞ, ᱱᱚᱣᱟ ᱫᱚ ᱵᱟᱨᱟᱦᱤ ᱚᱯᱚᱨ ᱡᱮᱠᱷᱟ᱾ ᱱᱚᱜᱼᱚᱭ ᱛᱤᱱᱟᱹᱜ ᱴᱤ ᱢᱮᱱᱟᱜᱼᱟ? 12 ᱴᱤ᱾ ᱱᱚᱣᱟ ᱫᱚ ᱵᱟᱨᱟᱦᱤ ᱚᱯᱚᱨ ᱡᱮᱠᱷᱟ, ᱩᱱᱠᱩ ᱡᱮᱠᱷᱟ ᱯᱨᱟᱭᱤᱡᱽ ᱠᱟᱱᱟ᱾ ᱟᱨ ᱱᱚᱜᱼᱚ ᱱᱚᱰᱮ ᱢᱮᱱᱟᱜᱼᱟ ᱞᱚᱴᱟ, ᱠᱟᱸᱥᱟ ᱞᱚᱴᱟ᱾ ᱧᱮᱞ ᱧᱚᱜᱟᱵᱚᱱ᱾ ᱟᱨ ᱱᱚᱜᱼᱚ ᱱᱚᱰᱮ ᱫᱚ ᱠᱩᱠᱟᱨ, ᱚᱱᱮ ᱞᱟᱛᱟᱨ ᱨᱮ᱾ ᱧᱮᱞ ᱧᱚᱜᱟᱵᱚᱱ᱾ ᱡᱷᱟᱠ ᱡᱷᱟᱠ᱾ ᱟᱹᱰᱤ ᱪᱮᱦᱨᱟ᱾ ᱫᱤᱯᱤᱞ ᱵᱤᱲᱟᱹ᱾ ᱵᱟᱭ ᱴᱟᱨᱦᱟᱜ ᱠᱟᱱᱟ᱾ ᱟᱹᱰᱤ ᱪᱮᱦᱨᱟ ᱠᱚ ᱫᱤᱯᱤᱞ ᱠᱟᱜᱼᱟ᱾ ᱚᱠᱚᱭ ᱪᱚ ᱱᱟᱜ ᱠᱤᱱ ᱯᱟᱲᱟᱣ ᱜᱚᱫᱚᱜᱼᱟ᱾ ᱠᱟᱸᱥᱟ ᱞᱚᱴᱟ ᱵᱟᱨᱭᱟ ᱢᱮᱱᱟᱜᱼᱟ᱾ ᱦᱳᱭ, ᱵᱟᱨ ᱡᱚᱱ᱾ ᱱᱚᱣᱟ ᱢᱤᱫᱴᱤᱡ ᱯᱷᱟᱥᱴ, ᱥᱮᱠᱮᱱᱰ ᱟᱨ ᱦᱟᱱᱟ᱾ ᱛᱚ, ᱚᱠᱟ ᱠᱚ ᱱᱟᱦᱟᱜ ᱪᱮᱫ ᱠᱚᱨᱮ ᱠᱚ ᱫᱚᱦᱚ ᱟᱠᱟᱜᱼᱟ ᱛᱟᱵᱚᱱ, ᱚᱱᱟ ᱫᱚ ᱵᱟᱹᱧ ᱵᱟᱲᱟᱭ, ᱵᱟᱹᱧ ᱪᱮᱫ ᱜᱚᱫ ᱟᱠᱟᱜᱼᱟ᱾ ᱫᱚᱦᱚ ᱨᱩᱣᱟᱹᱲ ᱠᱟᱜ ᱨᱮᱜᱮ ᱵᱚᱱ, ᱵᱟᱠᱷᱟᱱ ᱦᱟᱸᱜ ᱠᱚ ᱢᱮᱱᱟ ᱧᱮᱞ ᱵᱟᱲᱟ ᱜᱚᱫ ᱠᱮᱜᱼᱟ ᱠᱚ᱾ ᱟᱨ ᱱᱚᱰᱮ ᱵᱟᱨᱭᱟ ᱢᱮᱱᱟᱜᱼᱟ, ᱱᱚᱜᱼᱚᱭ ᱛᱟᱨᱟᱝ ᱱᱩᱠᱤᱱ, ᱱᱩᱭ ᱢᱤᱫᱴᱤᱡ ᱟᱨ ᱱᱩᱭ᱾ ᱱᱚᱣᱟ ᱫᱚ ᱱᱟᱦᱟᱜ ᱯᱟᱞᱮᱱ ᱪᱷᱮᱢᱮᱠ ᱛᱟᱲᱟᱢ ᱞᱟᱹᱜᱤᱫ᱾ ᱟᱹᱰᱤ ᱪᱚᱨᱚᱠ ᱪᱚᱨᱚᱠᱟᱜ ᱫᱚ᱾ ᱟᱨ ᱱᱚᱣᱟ ᱫᱚ ᱟᱵᱚᱣᱟᱜ ᱠᱟᱱᱟ᱾ ᱩᱱᱤ ᱫᱚ, ᱱᱩᱠᱤᱱ ᱵᱟᱨᱭᱟ ᱜᱮ ᱱᱟᱦᱟᱜ᱾ ᱱᱩᱭ ᱫᱚ ᱠᱟᱹᱴᱤᱡ ᱯᱷᱟᱥᱴ ᱯᱨᱟᱭᱤᱡᱽ ᱯᱟᱞᱮᱱ ᱚᱱᱟ ᱥᱮ ᱞᱟᱹᱴᱩ ᱧᱚᱜ ᱟᱭ᱾ ᱟᱨ ᱱᱩᱜᱼᱩ ᱱᱩᱭ ᱢᱤᱫᱴᱤᱡ ᱪᱟᱹᱵᱷᱤ ᱠᱚᱠᱚ ᱞᱟᱴᱷᱟ ᱴᱷᱤᱠ ᱟᱠᱟᱜᱼᱟ, ᱱᱚᱰᱮ ᱠᱚ ᱛᱚᱞ ᱟᱠᱟᱜᱼᱟ ᱱᱚᱜᱼᱚᱭ, ᱵᱟᱠᱷᱟᱱ ᱪᱮᱫ ᱛᱮᱠᱚ ᱡᱷᱤᱡᱟ? ᱛᱩᱞ ᱵᱤᱰᱟᱹᱣ ᱤᱧ, ᱟᱹᱰᱤ ᱦᱟᱢᱟᱞ, ᱵᱟᱢ ᱛᱩᱞ ᱫᱟᱲᱮᱭᱟᱜᱼᱟ᱾ ᱟᱹᱰᱤ ᱪᱮᱦᱨᱟ ᱧᱮᱞᱚᱜ ᱠᱟᱱᱟ᱾ ᱛᱚ ᱱᱚᱣᱟ ᱠᱚ ᱧᱮᱞ ᱠᱟᱛᱮ ᱛᱟᱵᱚᱱ ᱦᱤᱡᱩᱜ ᱯᱮ ᱟᱨ ᱵᱮᱥ ᱫᱷᱟᱨᱟ ᱛᱟᱲᱟᱢ ᱯᱮ᱾ ᱚᱠᱚᱭᱟᱜ ᱵᱷᱟᱜᱽ ᱨᱮ ᱱᱟᱦᱟᱜ ᱯᱟᱲᱟᱣ ᱜᱚᱫᱚᱜᱼᱟ, ᱛᱩᱞ ᱦᱚᱸ ᱵᱟᱭ ᱫᱟᱲᱮᱭᱟᱜᱼᱟ, ᱩᱱᱟᱹᱜ ᱦᱟᱢᱟᱞ ᱠᱟᱱᱟ᱾ ᱛᱚ ᱱᱚᱜᱼᱚ ᱱᱚᱝᱠᱟ ᱛᱟᱵᱚᱱ ᱯᱨᱟᱭᱤᱡᱽ ᱠᱚ ᱱᱚᱜᱼᱚ ᱱᱚᱣᱟ ᱠᱚ ᱱᱟᱦᱟᱜ ᱠᱚ ᱫᱚᱦᱚ ᱟᱠᱟᱜᱼᱟ᱾ ᱟᱨ ᱥᱮᱴᱮᱨᱚᱜ ᱯᱮ ᱛᱟᱵᱚᱱ ᱡᱚᱛᱚ ᱜᱮ, ᱠᱩᱲᱤ ᱵᱚᱭᱦᱟ ᱠᱚ, ᱠᱚᱲᱟ ᱦᱚᱸ ᱥᱮᱴᱮᱨᱚᱜ ᱯᱮ᱾ ᱛᱚ ᱠᱚᱲᱟ ᱞᱟᱹᱜᱤᱫ ᱫᱚ ᱚᱱᱠᱟ ᱪᱮᱫ ᱦᱚᱸ ᱵᱟᱹᱱᱩᱜ ᱟᱹᱱᱤᱡ, ᱵᱚᱞ ᱮᱱᱮᱡ ᱢᱮᱱᱟᱜᱼᱟ ᱠᱚᱲᱟ ᱞᱟᱹᱜᱤᱫ ᱫᱚ᱾ ᱟᱨ ᱱᱚᱣᱟ ᱫᱚ ᱱᱟᱦᱟᱜ ᱠᱩᱲᱤ ᱞᱟᱹᱜᱤᱫ ᱡᱚᱛᱚ ᱱᱟᱯᱟᱭ ᱱᱟᱯᱟᱭ ᱯᱨᱟᱭᱤᱡᱽ ᱠᱚ ᱫᱚᱦᱚ ᱟᱠᱟᱜᱼᱟ᱾ ᱟᱨ ᱥᱯᱳᱨᱴ ᱢᱟ ᱱᱟᱦᱟᱜ ᱛᱟᱵᱚᱱ ᱦᱩᱭᱩᱜ ᱠᱟᱱᱟ ᱥᱳᱢᱵᱟᱨ, ᱨᱚᱵᱤᱵᱟᱨ, ᱥᱳᱢᱵᱟᱨ ᱦᱤᱞᱳᱜ ᱢᱩᱪᱟᱹᱫ᱾ ᱟᱨ ᱪᱮᱢᱮᱠ ᱛᱟᱲᱟᱢ ᱫᱚ ᱱᱟᱦᱟᱜ ᱥᱳᱢᱵᱟᱨ ᱜᱮ ᱢᱮᱱᱟᱜᱼᱟ ᱢᱩᱪᱟᱹᱫ ᱦᱤᱞᱳᱜ᱾ ᱛᱮᱦᱮᱧᱟᱜ ᱱᱚᱣᱟ ᱦᱩᱰᱤᱧ ᱫᱷᱟᱨᱟ ᱵᱞᱚᱜ ᱫᱚ ᱱᱤᱱᱟᱹᱜ ᱫᱷᱟᱹᱵᱤᱡ ᱜᱮ ᱛᱟᱵᱚᱱ, ᱟᱨ ᱱᱮᱣᱛᱟ ᱛᱟᱦᱮᱸᱭᱮᱱᱟ ᱡᱚᱛᱚ ᱠᱚᱜᱮ ᱥᱮᱴᱮᱨᱚᱜ ᱢᱟ ᱠᱩᱫᱟᱹ ᱦᱟᱢᱥᱟ ᱥᱯᱳᱨᱴᱥ᱾ ᱛᱚ ᱱᱮᱣᱛᱟ ᱜᱤᱨᱟᱹ ᱠᱚᱢᱟ ᱢᱟᱲᱟᱝ ᱨᱮᱯᱮ ᱧᱟᱢ ᱟᱠᱟᱫ ᱜᱮᱭᱟ, ᱟᱨ ᱤᱧ ᱯᱟᱦᱴᱟ ᱥᱮᱱ ᱠᱷᱚᱱᱟᱜ ᱦᱚᱸ ᱛᱟᱵᱚᱱᱤᱧ ᱱᱮᱣᱛᱟ ᱧᱚᱜᱮᱫ ᱵᱚᱱᱟ᱾ ᱛᱚ ᱡᱚᱛᱚ ᱠᱚᱜᱮ ᱥᱮᱴᱮᱨᱚᱜ ᱢᱟ 17, 18, 19᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾